ᱦᱳᱭ ᱢᱟ, ᱥᱟᱱᱟᱢ ᱫᱤᱥᱚᱢ ᱦᱚᱲ ᱟᱸᱡᱚᱢ ᱥᱟᱹᱦᱤ ᱠᱮᱜᱼᱟ ᱵᱚᱱ ᱥᱟᱱᱟᱢᱟᱜ ᱩᱴᱤ ᱠᱟᱛᱷᱟ, ᱯᱷᱤᱫᱽᱨᱤ ᱠᱟᱛᱷᱟ, ᱟᱠᱚᱣᱟᱜ ᱜᱷᱟᱨᱚᱸᱡᱽ ᱥᱚᱝᱥᱟᱨ ᱨᱮ ᱵᱚᱭᱦᱟ ᱠᱚ ᱚᱠᱟ ᱞᱮᱠᱟ ᱠᱚ ᱛᱟᱦᱮᱸ ᱠᱟᱱᱟ, ᱟᱭᱟᱜ ᱡᱟᱦᱟᱸ ᱠᱚᱱᱤᱛᱟᱣᱟᱜ ᱮᱞᱤᱜᱮᱥᱚᱱ, ᱱᱚᱣᱟ ᱛᱤᱱᱟᱹᱜ ᱜᱟᱱ ᱥᱟᱹᱨᱤᱭᱟ, ᱱᱚᱣᱟ ᱢᱟ ᱢᱚᱪᱟ ᱠᱟᱛᱷᱟ ᱠᱟᱱᱟ᱾ ᱱᱚᱣᱟ ᱨᱮᱱᱟᱜ ᱮᱵᱷᱤᱰᱮᱱᱥ ᱢᱮᱱᱟᱜᱼᱟ ᱥᱮ ᱵᱟᱹᱱᱩᱜᱼᱟ, ᱱᱚᱣᱟ ᱪᱮᱠᱟᱛᱮᱢ ᱵᱟᱲᱟᱭᱟ? ᱢᱮᱱᱠᱷᱟᱱ ᱵᱚᱭᱦᱟ ᱥᱟᱹᱜᱟᱹᱭ ᱛᱟᱞᱟᱨᱮ ᱱᱚᱝᱠᱟ ᱟᱠᱚ ᱠᱚ ᱢᱮᱱ ᱢᱮᱯᱮᱱ ᱡᱚᱱᱟᱜ ᱠᱟᱱᱟ ᱟᱨ ᱟᱠᱚ ᱦᱟᱭᱨᱟᱱ ᱦᱚᱸᱠᱚ ᱦᱟᱭᱨᱟᱱᱚᱜ ᱠᱟᱱᱟ ᱟᱨ ᱫᱟᱞ ᱦᱚᱸᱠᱚ ᱫᱟᱞ ᱦᱚᱪᱚᱜ ᱠᱟᱱᱟ ᱯᱩᱞᱤᱥ ᱯᱨᱚᱥᱟᱥᱚᱱ ᱴᱷᱮᱱ ᱦᱚᱸ᱾ ᱛᱚ ᱡᱟᱭᱦᱳᱠ, ᱡᱚᱛᱚᱣᱟᱜ ᱵᱚᱱ ᱟᱸᱡᱚᱢ ᱠᱮᱜᱼᱟ, ᱢᱮᱱᱠᱷᱟᱱ ᱥᱟᱶᱛᱟ ᱮᱵᱷᱮᱱ ᱞᱮᱠᱟᱛᱮ ᱡᱟᱦᱟᱸ ᱟᱵᱚ ᱠᱩᱠᱞᱤ ᱵᱩᱡᱷᱟᱹᱣᱮᱫ ᱵᱚᱱᱟ, ᱢᱮᱱᱫᱚ ᱫᱤᱥᱚᱢ ᱦᱚᱲᱟᱜ ᱠᱩᱠᱞᱤ ᱡᱟᱦᱟᱸ ᱠᱟᱱᱟ, ᱚᱱᱟᱜᱮ ᱥᱟᱶᱛᱟ ᱮᱵᱷᱮᱱ ᱨᱟᱠᱟᱵᱟ᱾ ᱟᱵᱚ ᱢᱟ ᱱᱚᱣᱟ ᱢᱟ ᱵᱤᱪᱟᱹᱨ ᱥᱮ ᱪᱤᱠᱟᱹᱲ ᱞᱟᱹᱜᱤᱫ ᱵᱚᱱ ᱠᱷᱚᱡᱚᱜ ᱠᱟᱱᱟ, ᱥᱮᱸᱜᱮᱞ ᱩᱥᱠᱩᱨ ᱞᱟᱹᱜᱤᱫ ᱫᱚ ᱵᱟᱝ᱾ ᱟᱨ ᱡᱟᱦᱟᱸ ᱯᱩᱲᱥᱤ ᱠᱚ ᱫᱩᱲᱩᱵ ᱞᱮᱱᱟ ᱠᱚ, ᱵᱤᱪᱟᱹᱨ ᱞᱮᱜᱼᱟ ᱠᱚ, ᱥᱟᱱᱟᱢ ᱦᱚᱲ ᱜᱮᱠᱚ ᱵᱟᱲᱟᱭᱟ ᱵᱟᱝᱢᱟ ᱥᱟᱹᱜᱩᱱ ᱞᱚᱴᱟ ᱫᱟᱜ, ᱫᱷᱚᱨᱚᱢ ᱞᱚᱴᱟ ᱫᱟᱜ ᱫᱚᱲᱚᱢ ᱠᱟᱛᱮ ᱨᱮᱭᱟᱲ ᱵᱚᱦᱚᱜ ᱛᱮᱠᱚ ᱵᱤᱪᱟᱹᱨᱟ, ᱥᱮᱸᱜᱮᱞ ᱩᱥᱠᱩᱨᱟᱜ ᱞᱟᱹᱜᱤᱫ ᱫᱚ ᱵᱟᱝ᱾ ᱛᱚ ᱚᱱᱟ ᱠᱷᱟᱹᱛᱤᱨ ᱜᱮ ᱛᱮᱦᱮᱧ ᱚᱱᱟ ᱠᱚ ᱠᱷᱚᱡ ᱜᱮ ᱠᱷᱩᱥ ᱵᱟᱹᱱᱩᱭ ᱛᱮ ᱟᱨᱚᱭ ᱨᱟᱜ ᱠᱮᱜᱼᱟ ᱫᱤᱥᱚᱢ ᱦᱚᱲ ᱴᱷᱮᱱ, ᱥᱟᱶᱛᱟ ᱮᱵᱷᱮᱱ ᱵᱤᱫᱩ ᱪᱟᱸᱫᱟᱱᱮ ᱦᱚᱦᱚᱣᱟᱫ ᱠᱤᱱᱟᱹ ᱟᱨ ᱟᱭᱟᱜ ᱫᱩᱠ ᱠᱟᱛᱷᱟᱭ ᱞᱟᱹᱭ ᱠᱮᱜᱼᱟ᱾ ᱚᱱᱟ ᱠᱷᱟᱹᱛᱤᱨ ᱱᱤᱛᱚᱜ ᱟᱨᱚ ᱚᱱᱟ ᱠᱚ ᱩᱴᱠᱟᱹ ᱯᱟᱴᱠᱟ ᱦᱩᱭᱩᱜ ᱠᱟᱱᱟ, ᱜᱷᱟᱥᱟᱣ ᱢᱟᱡᱟᱣ ᱦᱩᱭᱩᱜ ᱠᱟᱱᱟ, ᱢᱮᱱᱠᱷᱟᱱ ᱠᱩᱠᱞᱤ ᱵᱚᱱ ᱫᱚᱦᱚ ᱞᱮᱜᱮ ᱱᱤᱛᱚᱜ ᱫᱟᱫᱟ ᱴᱷᱮᱱ᱾ ᱟᱪᱪᱷᱟ ᱜᱚᱝᱠᱮ, ᱠᱟᱛᱷᱟ ᱱᱚᱣᱟ ᱠᱟᱱᱟ, ᱱᱚᱜᱼᱚᱭ ᱡᱮ ᱯᱩᱞᱤᱥ ᱴᱷᱮᱡ ᱠᱚ ᱫᱟᱞ ᱠᱮᱫ ᱵᱮᱱᱟ, ᱰᱟᱝᱨᱤ ᱞᱮᱠᱟ ᱠᱚ ᱫᱟᱞ ᱠᱮᱫ ᱵᱮᱱᱟ, ᱟᱫᱚ ᱟᱵᱮᱱᱟᱜ ᱫᱚ, ᱯᱩᱞᱤᱥ ᱵᱟᱵᱮᱱ ᱠᱩᱞᱤᱭᱮᱫ ᱠᱚᱣᱟ, ᱟᱵᱮᱱᱟᱜ ᱫᱳᱥ ᱪᱮᱫ ᱛᱟᱦᱮᱸ ᱠᱟᱱᱟ, ᱪᱮᱫᱟᱜ ᱠᱚ ᱫᱟᱞ ᱠᱮᱫ ᱵᱮᱱᱟ? ᱯᱩᱞᱤᱥ ᱠᱚ ᱢᱮᱛᱟᱜ ᱞᱤᱧ ᱠᱟᱱᱟ, ᱦᱮᱸ, ᱢᱚᱫ ᱠᱷᱟᱧᱮ ᱢᱟᱨᱫᱷᱚᱨ ᱠᱚᱨᱮছিস ᱛᱳᱨ বোনকে, ᱛᱳᱨ ᱡᱟᱢᱟᱭ ᱫᱤᱠᱮ ᱥᱟᱯᱳর্ট, ᱛᱳᱨ বোন দিকে সাপোর্ট না হইলে। ᱟᱫᱚᱧ ᱢᱮᱛᱟᱭ ᱠᱟᱱᱟ, আমি জামাইটাকেই তো জানি, তো ও কেন পালাচ্ছে ওর ঘর থেকে, তো জামাই দোষ তো এখন পর্যন্ত পাই নাই। ᱚᱱᱟ ᱦᱚᱛᱮᱡ ᱛᱮᱠᱚ ᱫᱟᱞ ᱟᱠᱟᱫ ᱞᱤᱧᱟ᱾ ᱟᱨ ᱯᱩᱞᱤᱥ ᱠᱚ ᱢᱮᱱᱫᱟ, ᱥᱟᱞᱟ ᱵᱚᱱ ᱴᱷᱮᱱ ᱵᱟᱝ ᱥᱟᱯᱳᱨᱴ ᱠᱟᱛᱮ, ᱱᱤᱡᱮᱨ ᱞᱟᱡ ᱨᱮᱱ ᱢᱟᱭᱟᱝ ᱜᱤᱫᱽᱨᱟᱹ ᱴᱷᱮᱱ ᱵᱟᱝ ᱥᱟᱯᱳᱨᱴ ᱠᱟᱛᱮ, ᱡᱟᱢᱟᱭ ᱥᱮᱫ ᱮᱢ ᱥᱟᱯᱳᱨᱴ ᱫᱟ, ᱟᱨ ᱵᱮᱱ ᱫᱟᱞ ᱠᱟᱫᱮᱭᱟ᱾ ᱩᱱᱤ ᱫᱚ ᱩᱦᱩᱠ ᱛᱚ ᱤᱧ ᱫᱚ ᱵᱟᱹᱧ ᱫᱟᱞ ᱠᱟᱫᱮᱭᱟ᱾ ᱥᱟᱯᱳᱨᱴ ᱫᱚ ᱪᱮᱫᱟᱜ ᱵᱟᱹᱧ ᱥᱟᱯᱳᱨᱴᱟ? ᱤᱧ ᱫᱚ ᱩᱱᱤ ᱜᱮᱥᱮ ᱡᱟᱶᱟᱭ ᱠᱚᱲᱟ ᱫᱚᱧ ᱵᱟᱲᱟᱭᱟ, ᱤᱧ ᱫᱚ ᱢᱤᱴᱷᱩᱱ ᱫᱚ ᱵᱟᱹᱧ ᱵᱟᱲᱟᱭᱟ ᱡᱟᱶᱟᱭ ᱠᱚᱲᱟ᱾ ᱴᱷᱤᱠ᱾ ᱦᱳᱭ᱾ ᱤᱱᱟᱹ ᱠᱚ, ᱟᱫᱚ ᱩᱱᱟᱹᱜ ᱠᱟᱛᱷᱟ ᱫᱚ ᱟᱫᱚ ᱯᱩᱞᱤᱥ ᱴᱷᱮᱱ ᱫᱚ ᱵᱟᱹᱧ ᱢᱮᱱ ᱫᱟᱲᱮᱭᱟᱜ ᱠᱟᱱᱟ, ᱡᱮᱦᱮᱛᱩ ᱫᱟᱞᱤᱧ ᱡᱚᱢ ᱫᱟ ᱥᱮ, ᱤᱱᱟᱹ ᱠᱚᱜᱮ᱾ ᱛᱚ ᱡᱟᱭᱦᱳᱠ, ᱟᱸᱡᱚᱢᱮᱜᱼᱟ ᱵᱚᱱ ᱪᱮᱫᱟᱜ ᱠᱚ ᱫᱟᱞ ᱠᱮᱫ ᱠᱤᱱᱟᱹ, ᱢᱮᱱᱫᱚ ᱯᱩᱞᱤᱥ ᱡᱟᱦᱟᱸ ᱮᱞᱤᱜᱮᱥᱚᱱ ᱠᱟᱱ ᱛᱟᱠᱚᱣᱟ ᱡᱮ ᱡᱟᱢᱟᱭ ᱪᱮᱫᱟᱜ ᱮᱢ ᱥᱟᱯᱳᱨᱴ ᱠᱟᱱᱟ, ᱟᱢ ᱵᱚᱱ ᱥᱟᱯᱳᱨᱴ ᱫᱚᱨᱠᱟᱨ ᱠᱟᱱ ᱛᱟᱢᱟ, ᱟᱨ ᱵᱟᱱᱟ ᱦᱚᱲ ᱠᱚ ᱫᱟᱞᱮᱫ ᱠᱤᱱᱟ᱾ ᱛᱚ ᱦᱚᱸᱜᱼᱚᱭ ᱡᱟᱦᱟᱸᱢ ᱞᱟᱹᱭ ᱠᱮᱜᱼᱟ ᱡᱮ ᱱᱚᱸᱰᱮ ᱠᱷᱚᱡ ᱮ ᱫᱟᱹᱲ ᱠᱮᱫᱟ, ᱡᱟᱦᱟᱸ ᱫᱚ ᱚᱱᱟ ᱫᱟᱹᱲ ᱜᱮ ᱡᱟᱹᱱᱤᱡ 25 ᱛᱟᱹᱨᱤᱠᱷ ᱛᱟᱦᱮᱸ ᱠᱟᱱᱟ, ᱡᱟᱦᱟᱸ ᱫᱚ ᱱᱚᱰᱮ ᱡᱟᱦᱟᱸ ᱪᱤᱴᱷᱤ ᱥᱟᱠᱟᱢ ᱨᱮ ᱫᱚᱥᱟᱨ ᱯᱟᱹᱨᱥᱤ ᱫᱩᱲᱩᱵ ᱨᱮ ᱡᱟᱦᱟᱸ ᱚᱞ ᱢᱮᱱᱟᱜᱼᱟ ᱡᱮ 25/4/2025 ᱛᱟᱹᱨᱤᱠᱷ ᱦᱤᱞᱳᱜ ᱨᱮ ᱵᱟᱥᱩᱫᱮᱵ ᱵᱟᱹᱵᱩ ᱨᱮᱱ ᱵᱟᱹᱦᱩ ᱠᱚᱱᱤᱛᱟ ᱥᱚᱨᱮᱱ ᱫᱚ ᱟᱫᱽᱨᱟ ᱛᱷᱟᱱᱟ ᱨᱮᱱᱟᱜ ᱥᱮᱢ ᱥᱩᱱᱫᱚᱨᱯᱩᱨ ᱟᱹᱛᱩ ᱢᱟᱹᱡᱷᱤ ᱵᱟᱵᱟ ᱛᱟᱨᱟ ᱯᱷᱟᱹᱠᱲᱟᱹ ᱥᱚᱦᱚᱫᱮᱵ ᱠᱤᱥᱠᱩ ᱨᱮᱱ ᱦᱚᱯᱚᱱ ᱢᱤᱴᱷᱩᱱ ᱠᱤᱥᱠᱩ ᱴᱷᱮᱱ ᱩᱰᱩᱠ ᱵᱟᱦᱮᱨ ᱪᱟᱞᱟᱣ ᱮᱱᱟ᱾ ᱱᱚᱣᱟ ᱯᱚᱨᱮ ᱨᱮᱱᱟᱜ ᱜᱮ ᱠᱤ ᱛᱷᱟᱱᱟ ᱥᱮᱫ ᱯᱮ ᱪᱟᱞᱟᱣ ᱟᱠᱟᱱᱟ, ᱡᱟᱦᱟᱸ ᱱᱚᱰᱮ ᱨᱟᱠᱟᱵ ᱟᱠᱟᱱ 25 ᱛᱟᱹᱨᱤᱠᱷ? ᱚᱱᱟ ᱫᱚ ᱢᱚᱴᱟᱢᱩᱴᱤ ᱡᱮᱞ ᱨᱮᱜᱮ ᱢᱚᱴᱟᱢᱩᱴᱤ 8 ᱛᱟᱹᱨᱤᱠᱷ ᱥᱮᱫ ᱨᱮ, 1-2 ᱛᱟᱹᱨᱤᱠᱷ ᱨᱮᱢᱟ ᱤᱭᱟᱹ ᱜᱮ ᱦᱩᱭ ᱟᱠᱟᱱ᱾ 26 ᱛᱟᱹᱨᱤᱠᱷ ᱨᱮ, 26 ᱛᱟᱹᱨᱤᱠᱷ ᱨᱮᱠᱚ ᱠᱷᱳᱲ ᱟᱠᱟᱫ ᱞᱤᱧᱟ, ᱥᱚᱱᱤᱵᱟᱨ ᱫᱤᱱ ᱡᱟᱹᱱᱤᱡ ᱛᱟᱦᱮᱸ ᱠᱟᱱᱟ᱾ 27 ᱛᱟᱹᱨᱤᱠᱷ ᱨᱮ ᱡᱟᱹᱢᱤᱱ ᱟᱠᱟᱱᱤᱧ, ᱟᱨ ᱩᱱᱤ ᱡᱟᱹᱢᱤᱱ ᱟᱠᱟᱱᱟ 8 ᱛᱟᱹᱨᱤᱠᱷ ᱨᱮ᱾ ᱛᱟᱨᱯᱚᱨ ᱫᱚ, ᱛᱟᱨᱯᱚᱨ ᱩᱱᱤ ᱡᱟᱹᱢᱤᱱ ᱠᱟᱛᱮ ᱛᱟᱨᱯᱚᱨ ᱚᱱᱟ ᱯᱩᱲᱥᱤ ᱜᱟᱞᱢᱟᱨᱟᱣ ᱫᱚ ᱮᱦᱚᱵ ᱠᱟᱫᱟ ᱩᱱᱤ ᱤᱫᱤ ᱠᱟᱛᱮ᱾ ᱦᱳᱭ, ᱟᱫᱚ ᱱᱚᱰᱮ ᱡᱟᱦᱟᱸ ᱚᱞ ᱢᱮᱱᱟᱜᱼᱟ ᱡᱮ ᱩᱰᱩᱠ ᱵᱟᱦᱮᱨ ᱪᱟᱞᱟᱣ ᱮᱱᱟᱭ, ᱱᱚᱣᱟ ᱢᱟᱲᱟᱝ ᱥᱮ ᱱᱚᱣᱟ ᱯᱚᱨᱮ? ᱟᱵᱮᱱ ᱫᱟᱞ ᱯᱚᱨᱮ ᱟᱨᱚᱭ ᱩᱰᱩᱠ ᱪᱟᱞᱟᱣ ᱟᱠᱟᱱᱟ ᱥᱮ ᱞᱟᱦᱟᱛᱮ ᱩᱰᱩᱠ ᱞᱮᱱᱟ, ᱛᱟᱨᱯᱚᱨ ᱠᱚ ᱫᱟᱞ ᱠᱮᱫ ᱵᱮᱱᱟ? ᱞᱟᱦᱟ ᱛᱮᱜᱮ ᱩᱰᱩᱠ ᱠᱟᱱᱟ᱾ ᱞᱟᱦᱟᱛᱮ ᱩᱰᱩᱠ ᱠᱟᱱᱟ? ᱦᱮᱸ᱾ ᱛᱤᱱᱟᱹᱜ ᱛᱟᱹᱨᱤᱠᱷ ᱨᱮ ᱱᱚᱰᱮ ᱠᱷᱚᱱ ᱩᱰᱩᱠ ᱟᱠᱟᱱᱟ? ᱢᱚᱴᱟᱢᱩᱴᱤ ᱦᱟᱱᱛᱮ ᱚᱱᱮ ᱡᱮ ᱞᱤᱧ ᱢᱮᱱᱫᱟ, ᱴᱷᱤᱠ᱾ ᱟᱪᱪᱷᱟ, ᱱᱚᱰᱮ ᱡᱟᱦᱟᱸ ᱚᱞ ᱢᱮᱱᱟᱜᱼᱟ 25/4/2025, ᱱᱚᱣᱟ ᱛᱟᱹᱨᱤᱠᱷ ᱦᱤᱞᱳᱜ ᱱᱚᱰᱮ ᱚᱞ ᱢᱮᱱᱟᱜᱼᱟ ᱡᱮ ᱩᱰᱩᱠ ᱟᱠᱟᱱᱟᱭ, ᱚᱱᱟ ᱛᱟᱹᱨᱤᱠᱷ ᱜᱮ ᱠᱟᱱᱟ? ᱴᱷᱤᱠ ᱵᱟᱹᱞᱤᱧ ᱫᱤᱥᱟᱹᱭᱮᱫᱟ, ᱵᱩᱡᱽ ᱫᱟᱵᱤᱱ? ᱡᱩᱫᱤ 25 ᱛᱟᱹᱨᱤᱠᱷ ᱨᱮ ᱩᱰᱩᱠ ᱟᱠᱟᱱᱟ, ᱱᱚᱰᱮ ᱡᱟᱦᱟᱸ ᱠᱚ ᱞᱟᱹᱭᱟ ᱵᱟᱥᱩᱫᱮᱵ ᱥᱚᱨᱮᱱ, ᱦᱮᱸ, ᱱᱚᱰᱮ 25 ᱛᱟᱹᱨᱤᱠᱷ ᱨᱮ ᱩᱰᱩᱠ ᱠᱟᱱᱟᱭ, ᱛᱚᱵᱮ ᱛᱚ ᱵᱟᱥᱩᱫᱮᱵ ᱵᱟᱹᱵᱩ ᱨᱮᱱ ᱵᱟᱹᱦᱩ᱾ ᱦᱳᱭ᱾ ᱦᱮᱸ, 26 ᱛᱟᱹᱨᱤᱠᱷ ᱨᱮ ᱱᱚᱰᱮ ᱠᱷᱚᱱ ᱩᱰᱩᱠ ᱠᱟᱱᱟᱭ᱾ 25 ᱛᱟᱹᱨᱤᱠᱷ ᱨᱮ᱾ ᱛᱚᱵᱮ ᱛᱚ 26 ᱛᱟᱹᱨᱤᱠᱷ ᱨᱮ ᱦᱟᱸᱰᱮ ᱠᱚ ᱦᱚᱦᱚ ᱟᱠᱟᱫ ᱞᱤᱧᱟ ᱛᱷᱟᱱᱟ᱾ ᱛᱷᱟᱱᱟ ᱨᱮ᱾ ᱦᱮᱸ᱾ ᱟᱨ ᱚᱸᱰᱮ ᱠᱚ ᱫᱟᱞ ᱟᱠᱟᱫ ᱢᱮᱭᱟ᱾ ᱚᱸᱰᱮ ᱠᱚ ᱫᱟᱞ ᱟᱠᱟᱫ ᱞᱤᱧᱟ᱾ ᱟᱪᱪᱷᱟ, ᱦᱳᱭ᱾ ᱦᱳᱭ᱾ ᱟᱫᱚ ᱱᱚᱰᱮ ᱠᱟᱹᱴᱤᱡ ᱠᱟᱛᱷᱟ ᱵᱮᱱ ᱞᱟᱹᱭ ᱠᱮᱜᱼᱟ ᱡᱮ ᱜᱟᱹᱰᱤ ᱛᱮᱠᱚ ᱟᱹᱜᱩᱭᱮ ᱠᱟᱱᱟ, ᱟᱨ ᱨᱮᱯᱷᱟᱨ ᱮᱯᱮ ᱯᱩᱨᱩᱞᱤᱭᱟᱹ᱾ ᱟᱫᱚ ᱪᱮᱫ ᱮ ᱪᱤᱠᱟᱹᱣ ᱟᱠᱟᱱ ᱛᱮ ᱩᱱᱤ ᱫᱚᱯᱮ ᱜᱮᱢᱮᱨ ᱵᱟᱲᱟᱭᱮ ᱠᱟᱱᱟ? ᱪᱮᱫ ᱮ ᱪᱤᱠᱟᱹᱣ ᱟᱠᱟᱱ ᱛᱮ? ᱩᱱᱤ ᱫᱚ ᱢᱮᱱᱫᱟ, "ᱯᱟ ᱵᱷᱮᱸᱜᱟᱨ ᱫᱤᱭᱮᱪᱷᱮ, ᱡᱟᱸᱜᱟ ᱨᱮᱱᱟᱜ ᱤᱭᱟᱹ, ᱡᱟᱸᱜᱟ ᱵᱟᱭ ᱥᱚᱡᱷᱮᱭᱮᱫᱟ, ᱡᱟᱸᱜᱟ ᱵᱟᱭ ᱡᱚᱴᱮᱫ ᱦᱚᱪᱚ ᱟᱹᱞᱤᱧ ᱠᱟᱱᱟ᱾" ᱚᱱᱟ ᱞᱟᱹᱜᱤᱫ ᱛᱮ ᱟᱹᱞᱤᱧ ᱠᱚ ᱢᱮᱱᱫᱟ ᱨᱟᱱ ᱤᱫᱤ ᱥᱮ᱾ ᱟᱫᱚᱞᱤᱧ ᱢᱮᱱᱫᱟ ᱱᱚᱰᱮ, ᱱᱩᱭ ᱦᱚᱲ ᱫᱚ ᱪᱤᱠᱟᱛᱮᱭ ᱪᱟᱞᱟᱣ ᱮᱱᱟ ᱚᱸᱰᱮ ᱫᱚ? ᱧᱮᱞ ᱦᱚᱸ ᱵᱟᱞᱮ ᱧᱮᱞ ᱧᱟᱢ ᱞᱮᱫᱮᱭᱟ᱾ ᱱᱤᱝᱠᱟ ᱤᱧᱟᱹᱜ ᱥᱚᱱᱫᱮᱦᱚ ᱨᱮ ᱢᱮᱱᱫᱟ, ᱯᱷᱩᱴᱵᱚᱞ ᱫᱚᱧ ᱮᱱᱮᱡ ᱵᱟᱲᱟ ᱟᱠᱟᱱ ᱜᱮᱭᱟ, ᱱᱟᱥᱮᱱᱟᱜ ᱡᱟᱵᱚᱨ ᱞᱮᱠᱷᱟᱡ ᱤᱠᱲᱩᱢ ᱠᱟᱛᱮ ᱵᱟᱹᱧ ᱵᱮᱨᱮᱫ ᱫᱟᱲᱮᱭᱟᱜᱼᱟ, ᱡᱟᱸᱜᱟ ᱨᱟᱹᱯᱩᱫ ᱠᱟᱛᱮ ᱠᱤ ᱤᱧᱤᱧ ᱫᱟᱹᱲ ᱫᱟᱲᱮᱭᱟᱜᱼᱟ? ᱦᱮᱸ ᱠᱚ ᱤᱧ ᱛᱚ᱾ ᱟᱫᱚ ᱚᱱᱟ ᱠᱚᱦᱚᱸ ᱤᱧ ᱱᱤᱭᱟᱹ ᱫᱚ ᱛᱚᱵᱮ ᱚᱱᱱᱚ ᱨᱚᱠᱚᱢ ᱵᱷᱟᱵᱛᱮ ᱮᱲᱮ ᱠᱟᱛᱷᱟ ᱛᱮ ᱠᱮᱥ ᱦᱩᱭᱩᱜᱼᱟ ᱢᱮᱱᱛᱮ ᱫᱟᱞ ᱡᱚᱢ ᱦᱩᱭᱩᱜᱼᱟ, ᱤᱧ ᱫᱚ ᱵᱟᱹᱧ ᱵᱟᱲᱟᱭᱟ ᱱᱤᱛ ᱯᱚᱨᱡᱚᱱᱛᱚ᱾ ᱚᱸᱰᱮ ᱟᱡ ᱯᱷᱟᱭᱤᱞ ᱟᱠᱟᱫᱼᱟ, ᱡᱟᱦᱟᱸ ᱫᱚ ᱥᱟᱶᱛᱟ ᱟᱹᱵᱤᱱ ᱟᱨ ᱵᱤᱫᱩ ᱪᱟᱸᱫᱟᱱ ᱠᱤᱱ ᱧᱮᱞ ᱟᱠᱟᱫᱼᱟ᱾ ᱠᱮᱥ ᱨᱮᱦᱚᱸ ᱚᱞ ᱢᱮᱱᱟᱜᱼᱟ, ᱥᱮ ᱟᱡ ᱰᱟᱠᱛᱟᱨ ᱨᱤᱯᱳᱨᱴ ᱮ ᱩᱫᱩᱜ ᱟᱫ ᱞᱤᱧᱟᱹ ᱡᱮ ᱵᱟᱝᱢᱟ ᱟᱭᱟᱜ ᱡᱟᱸᱜᱟ ᱯᱷᱨᱮᱠᱪᱟᱨ ᱟᱠᱟᱱ ᱛᱟᱭᱟ ᱟᱨ ᱥᱠᱨᱮᱪ ᱧᱮᱞᱚᱜ ᱠᱟᱱᱟ, ᱡᱟᱦᱟᱸ ᱫᱚ ᱰᱟᱠᱛᱟᱨᱮ ᱞᱟᱹᱭᱟ ᱡᱮ ᱵᱟᱝᱢᱟ ᱯᱟ ᱵᱷᱮᱸᱜᱮ ᱜᱮᱪᱷᱮ᱾ ᱚᱱᱟ ᱟᱫᱷᱟᱨ ᱛᱮᱜᱮ ᱟᱡ ᱵᱟᱝᱢᱟ ᱯᱩᱞᱤᱥ ᱴᱷᱮᱱ ᱦᱚᱸᱭ ᱞᱟᱹᱭ ᱟᱠᱟᱫᱼᱟ ᱡᱮ ᱤᱧ ᱰᱟᱠᱛᱟᱨᱤ ᱨᱤᱯᱳᱨᱴ ᱠᱟᱛᱮ ᱤᱧ ᱧᱮᱞ ᱠᱮᱜᱼᱟ, ᱡᱟᱦᱟᱸ ᱫᱚ ᱟᱠᱚ ᱠᱚ ᱩᱰᱩᱝ ᱠᱮᱜᱼᱟ ᱯᱷᱳᱴᱳ ᱠᱟᱛᱮ ᱡᱮ ᱵᱟᱝᱢᱟ ᱡᱟᱸᱜᱟ ᱨᱟᱹᱯᱩᱫ ᱟᱠᱟᱱ ᱛᱤᱧᱟ᱾ ᱟᱫᱚ ᱱᱚᱣᱟ ᱫᱚ ᱠᱤ ᱡᱟᱦᱟᱸ ᱡᱟᱸᱜᱟ ᱨᱟᱹᱯᱩᱫ ᱟᱠᱟᱱᱟ ᱰᱟᱠᱛᱟᱨᱟᱜ ᱨᱤᱯᱳᱨᱴ, ᱱᱚᱣᱟ ᱫᱚ ᱠᱤ ᱟᱵᱮᱱ ᱮᱲᱮ ᱠᱟᱛᱷᱟ ᱵᱮᱱ ᱢᱮᱛᱟᱜ ᱠᱟᱱᱟ? ᱱᱤᱭᱟᱹ ᱫᱚ ᱟᱹᱞᱤᱧ ᱫᱚ ᱚᱱᱟ ᱫᱚ ᱪᱮᱫ ᱞᱮᱠᱟ ᱠᱷᱟᱹᱛᱤᱨ ᱠᱚ ᱵᱮᱱᱟᱣ ᱠᱟᱫᱟ, ᱚᱱᱟ ᱫᱚ ᱵᱟᱹᱞᱤᱧ ᱢᱮᱱ ᱦᱚᱪᱚ ᱫᱟᱲᱮᱭᱟᱜᱼᱟ᱾ ᱚᱱᱟ ᱠᱚ ᱞᱟᱹᱭ᱾ ᱟᱹᱞᱤᱧᱟᱜ ᱢᱮᱱ ᱫᱚ ᱰᱟᱠᱛᱟᱨᱟᱜ ᱡᱟᱦᱟᱸ ᱨᱤᱯᱳᱨᱴ ᱠᱟᱱᱟ ᱡᱟᱸᱜᱟ ᱨᱟᱹᱯᱩᱫ, ᱰᱟᱠᱛᱟᱨ ᱨᱤᱯᱳᱨᱴ ᱮ ᱮᱢ ᱟᱠᱟᱱᱟ, ᱱᱚᱣᱟ ᱫᱚ ᱠᱤ ᱮᱲᱮ ᱠᱟᱛᱷᱟ ᱠᱟᱱᱟ ᱥᱮ ᱪᱮᱫ ᱞᱮᱠᱟ ᱵᱮᱱ ᱢᱚᱱᱮᱭᱮᱫᱼᱟ? ᱡᱟᱦᱟᱸ ᱫᱚ ᱟᱵᱮᱱ ᱯᱷᱟᱸᱥᱟᱣ ᱵᱮᱱ ᱞᱟᱹᱜᱤᱫ ᱜᱮ ᱠᱤ ᱱᱚᱣᱟ ᱨᱤᱯᱳᱨᱴ ᱮ ᱵᱮᱱᱟᱣ ᱟᱠᱟᱫᱟ? ᱱᱤᱭᱟᱹ ᱫᱚ ᱟᱹᱞᱤᱧ ᱯᱷᱟᱸᱥᱟᱣ ᱞᱟᱹᱜᱤᱫ ᱜᱮ ᱨᱤᱯᱳᱨᱴ ᱵᱮᱱᱟᱣ ᱟᱠᱟᱫᱟ᱾ ᱨᱟᱹᱯᱩᱫ ᱢᱟᱱᱮ ᱞᱮᱱᱠᱷᱟᱱ ᱪᱤᱠᱟᱹᱛᱮ ᱪᱟᱞᱟᱜᱼᱟ? ᱟᱹᱞᱤᱧ ᱦᱚᱸ, ᱟᱹᱞᱤᱧ ᱚᱲᱟᱜ ᱪᱤᱠᱟᱹᱛᱮ ᱪᱟᱞᱟᱣ ᱠᱚᱜᱼᱟ? ᱟᱹᱞᱤᱧ ᱦᱚᱸᱛᱚ ᱢᱮᱛᱟᱜ ᱞᱤᱧᱟᱹ, ᱫᱟᱞ ᱩᱰᱩᱠ ᱠᱟᱫᱮᱭᱟ ᱞᱤᱧ᱾ ᱚᱸᱰᱮ ᱦᱚᱸᱛᱚ ᱞᱤᱧ ᱧᱮᱞ ᱠᱮᱭᱟ, ᱟᱹᱞᱤᱧ ᱴᱷᱮᱱ ᱵᱟᱭ ᱪᱟᱞᱟᱣ ᱠᱟᱱᱟ, ᱱᱤᱭᱟᱹ ᱛᱚ ᱮᱲᱮ ᱠᱟᱛᱷᱟ ᱛᱮ ᱨᱤᱯᱳᱨᱴ ᱵᱮᱱᱟᱣ ᱟᱠᱟᱫᱟ᱾ ᱛᱟᱦᱚᱞᱮ ᱟᱫᱚ ᱚᱸᱰᱮ ᱥᱚᱱᱫᱮᱦᱚ ᱞᱤᱧ ᱵᱩᱡᱽ ᱮᱫᱟ, ᱱᱤᱭᱟᱹ ᱛᱚ ᱨᱟᱹᱯᱩᱫ ᱛᱚ ᱵᱟᱝ ᱠᱟᱱ ᱛᱟᱭᱟ᱾ ᱡᱩᱫᱤ ᱱᱚᱰᱮ ᱡᱩᱫᱤ ᱨᱟᱹᱯᱩᱫ ᱠᱚᱜ ᱛᱟᱭᱟ, ᱱᱚᱰᱮ ᱠᱷᱚᱱ ᱰᱟᱭᱨᱮᱠᱴ ᱵᱮᱱᱟᱣ ᱠᱮᱭᱟᱭ, ᱚᱱᱟ ᱟᱞᱟᱫᱟ᱾ ᱱᱚᱰᱮ ᱚᱞ ᱦᱚᱪᱚᱭᱮᱫᱟ ᱚᱱᱟ ᱵᱚᱭᱟᱱ ᱨᱮᱫᱚ, ᱢᱮᱱᱫᱟ, "দাদা বৌদি মেরেছে, স্বামী মারলো, তখন কোনো রকম করে বাপের বাড়ি গেলাম, সেখানে দাদা বৌদি মারধর করে আরো তাড়িয়ে দেয়, তখন মিঠুন কিস্কুর কাছে আমার বন্ধুর বাড়ি কোনো রকমে যাই, আর ডাক্তার কাছে আমি ট্রিটমেন্ট করে দেখছি আমার পা ভেঙে গেছে।" ᱴᱷᱤᱠ᱾ ᱛᱚ ᱢᱤᱫ ᱠᱟᱛᱷᱟ ᱨᱮ ᱡᱟᱦᱟᱸ ᱟᱡ ᱫᱟᱫᱟᱣᱟᱜ ᱠᱟᱛᱷᱟ ᱨᱮ ᱵᱟᱲᱟᱭᱚᱜ ᱠᱟᱱᱟ ᱡᱮ ᱵᱚᱦᱩᱛ ᱨᱚᱠᱚᱢ ᱮᱞᱤᱜᱮᱥᱚᱱ ᱮ ᱞᱟᱜᱟᱣᱮᱜᱼᱟ ᱟᱡ ᱫᱟᱫᱟ ᱴᱷᱮᱱ, ᱟᱨ ᱮᱲᱮ ᱠᱟᱛᱷᱟ ᱨᱤᱯᱳᱨᱴ ᱥᱟᱡᱟᱣ ᱠᱟᱛᱮ ᱵᱟᱝᱢᱟᱭ ᱫᱟᱞ ᱦᱚᱪᱚ ᱟᱠᱟᱫᱮᱭᱟ, ᱟᱨ ᱰᱟᱠᱛᱟᱨᱤ ᱨᱤᱯᱳᱨᱴ ᱠᱚ ᱱᱚᱣᱟ ᱠᱚᱫᱚ ᱮᱲᱮ ᱜᱮᱭᱟ ᱢᱮᱱᱛᱮ ᱟᱢᱮᱢ ᱞᱟᱹᱭ ᱦᱚᱪᱚᱭᱟ᱾ ᱦᱮᱸ, ᱱᱤᱭᱟᱹ ᱠᱚᱫᱚ ᱮᱲᱮ ᱜᱮᱭᱟ᱾ ᱴᱷᱤᱠ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ ᱡᱟᱦᱟᱸ ᱫᱚ ᱥᱟᱶᱛᱟ ᱟᱵᱷᱮᱱ᱾ ᱟᱫᱚ ᱡᱩᱫᱤ ᱦᱚᱨ ᱵᱤᱨ ᱨᱮ ᱡᱩᱫᱤ ᱟᱡ ᱮ ᱫᱟᱞ ᱨᱟᱹᱯᱩᱫ ᱦᱚᱪᱚ ᱠᱟᱫᱮᱭᱟ ᱢᱤᱴᱷᱩᱱ ᱠᱤᱥᱠᱩ ᱜᱮ, ᱤᱧ ᱫᱚ ᱚᱱᱟ ᱨᱮᱫᱚ ᱵᱟᱹᱧ ᱧᱮᱞ ᱫᱟᱲᱮᱭᱟᱜᱼᱟ᱾ ᱡᱩᱫᱤ ᱩᱱᱤ ᱜᱮᱭ ᱢᱮᱛᱟ ᱫᱮᱭᱟ, ᱡᱟᱸᱜᱟ ᱦᱚᱭᱛᱳ ᱫᱟᱞ ᱨᱟᱹᱯᱩᱫ ᱠᱟᱹᱛᱤᱧ ᱢᱮ, ᱤᱧ ᱱᱤᱝᱠᱟ ᱠᱟᱛᱮ ᱠᱟᱜᱚᱡᱽ ᱤᱧ ᱩᱫᱩᱜᱟ, ᱟᱫᱚ ᱰᱟᱠᱛᱟᱨᱟᱜ ᱦᱚᱸ ᱤᱧ ᱫᱚ ᱵᱟᱹᱧ ᱵᱤᱥᱥᱟᱹᱥ ᱫᱟᱲᱮᱭᱟᱜ ᱠᱟᱱᱟ᱾ ᱱᱤᱛ ᱫᱚ ᱰᱟᱠᱛᱟᱨ ᱫᱚ ᱮᱲᱮ ᱠᱟᱛᱷᱟ ᱠᱚ ᱩᱫᱩᱜᱟ ᱥᱮ ᱥᱟᱹᱨᱤ ᱠᱟᱛᱷᱟ ᱠᱚ ᱩᱫᱩᱜᱟ? ᱤᱧ ᱛᱚ ᱩᱱᱤ ᱦᱚᱲ ᱛᱚ ᱧᱮᱞ ᱜᱮ ᱵᱟᱹᱧ ᱧᱮᱞ ᱧᱟᱢ ᱞᱮᱫᱮᱭᱟ ᱥᱮ᱾ ᱡᱚᱠᱷᱚᱱ ᱱᱚᱰᱮ 25 ᱛᱟᱹᱨᱤᱠᱷ ᱨᱮ ᱡᱟᱦᱟᱸᱭ ᱩᱰᱩᱠ ᱮᱱᱮ, ᱤᱧ ᱫᱚ ᱰᱟᱭᱨᱮᱠᱴ ᱤᱧ ᱧᱮᱞᱮ ᱠᱟᱱᱟ ᱛᱷᱟᱱᱟ ᱨᱮ ᱪᱮᱫ ᱪᱮᱠᱟᱛᱮ᱾ ᱴᱷᱤᱠ᱾ ᱟᱫᱚ ᱚᱱᱟ ᱠᱷᱟᱹᱛᱤᱨ ᱜᱮ ᱟᱢ ᱫᱚ ᱛᱟᱦᱞᱮᱢ ᱢᱚᱱᱮ ᱠᱮᱜᱼᱟ ᱡᱮ ᱵᱟᱝ, ᱡᱟᱦᱟᱸ ᱜᱮᱢᱮᱨ ᱵᱟᱲᱟ, ᱠᱩᱴᱩᱢ ᱵᱟᱲᱟ, ᱱᱚᱣᱟ ᱫᱚ ᱵᱷᱩᱣᱟᱹ ᱜᱮᱭᱟ, ᱵᱮᱠᱟᱨ ᱜᱮᱭᱟ᱾ ᱵᱮᱠᱟᱨ ᱜᱮᱭᱟ᱾ ᱴᱷᱤᱠ᱾ ᱦᱳᱭ᱾ ᱛᱚ ᱥᱟᱱᱟᱢ ᱫᱤᱥᱚᱢ ᱦᱚᱲ ᱴᱩ the point ᱵᱚᱱ ᱱᱳᱴ ᱟᱣᱩᱴᱟ, ᱡᱟᱦᱟᱸ ᱫᱚᱠᱚ ᱜᱮᱢᱮᱨ ᱵᱟᱲᱟᱭ ᱠᱟᱱᱟ ᱛᱷᱟᱱᱟ ᱨᱮ, ᱟᱨ ᱰᱟᱠᱛᱟᱨ ᱡᱟᱦᱟᱸ ᱨᱤᱯᱳᱨᱴ ᱩᱰᱩᱠ ᱟᱠᱟᱫ᱾ ᱟᱨ ᱟᱹᱞᱤᱧ ᱫᱚ ᱵᱟᱭ ᱜᱮᱢᱮᱨ ᱦᱚᱪᱚ ᱟᱹᱞᱤᱧ ᱠᱟᱱᱟ, ᱩᱱᱤ ᱢᱤᱴᱷᱩᱱ ᱠᱤᱥᱠᱩ ᱜᱮ ᱜᱮᱢᱮᱨ ᱦᱚᱪᱚᱭ ᱠᱟᱱᱟ, ᱢᱮᱱᱫᱟ ᱱᱩᱭ 3 ᱢᱟᱥ ᱠᱷᱚᱱ ᱤᱧᱟᱹᱜ ᱨᱤᱞᱮᱴᱤᱵᱷ ᱠᱟᱱ ᱛᱤᱧᱟᱹ᱾ ᱟᱹᱞᱤᱧ ᱜᱮᱢᱮᱨ ᱛᱮᱜᱮ ᱩᱱᱤ ᱯᱩᱨᱩᱞᱤᱭᱟᱹ ᱤᱫᱤ ᱛᱮᱫᱚ ᱟᱹᱞᱤᱧ ᱞᱤᱧ ᱜᱚᱡ ᱠᱮᱭᱟ᱾ ᱢᱮᱱᱫᱟ ᱜᱚᱡᱮᱧᱟ ᱠᱤᱱ ᱱᱩᱠᱤᱱ ᱫᱚ, ᱱᱩᱠᱤᱱ ᱥᱟᱞᱟᱜ ᱫᱚ ᱵᱟᱹᱧ ᱪᱟᱞᱟᱜᱼᱟ, ᱤᱧ ᱫᱚ ᱢᱤᱴᱷᱩᱱ ᱠᱤᱥᱠᱩ ᱥᱟᱞᱟᱜ ᱜᱤᱧ ᱪᱟᱞᱟᱜᱼᱟ, ᱩᱱᱤ ᱜᱮᱭ ᱧᱮᱞᱮᱧᱟ᱾ ᱚᱱᱟ ᱛᱟᱞᱟ ᱨᱮᱫᱚ ᱟᱫᱚ ᱟᱹᱞᱤᱧᱟᱜ ᱫᱚ ᱠᱳᱱᱳ ᱢᱮᱢᱮᱱ ᱜᱮ ᱵᱟᱝ ᱦᱩᱭᱩᱜ ᱠᱟᱱᱟ᱾ ᱛᱟᱨ ᱢᱟᱱᱮ ᱩᱱᱤ ᱢᱟᱛᱚ ᱡᱳᱨ ᱜᱚᱞᱟ ᱛᱮ ᱢᱮᱱᱟ, "ᱱᱩᱠᱤᱱ ᱫᱚ ᱞᱚᱠᱟᱯ ᱨᱮ ᱠᱷᱳᱲ ᱠᱤᱱ ᱯᱮ, ᱱᱩᱠᱩ ᱠᱚᱫᱚ ᱠᱷᱳᱲ ᱠᱚᱯᱮ᱾" ᱟᱫᱚ ᱩᱱᱤ ᱠᱚ ᱢᱮᱛᱟᱭ ᱠᱟᱱᱟ, "ᱠᱟᱨ ᱠᱟᱨ ᱱᱟᱢ ᱫᱤᱥᱮ ᱫᱤᱭᱮ ᱫᱮ?" ᱛᱟᱨ ᱢᱚᱫᱽᱫᱷᱮ ᱢᱳᱵᱟᱭᱤᱞ ᱠᱤᱱ ᱤᱭᱟᱹ ᱮᱯᱮᱢ ᱪᱟᱯᱟᱢᱚᱜ ᱠᱟᱱ ᱛᱟᱦᱮᱸ, ᱢᱮᱱᱫᱟ, "ᱢᱳᱵᱟᱭᱤᱞ ᱫᱮᱱ, ᱟᱫᱷᱟᱨ ᱠᱟᱨᱰ ᱫᱮᱱ ᱛᱤᱧ, ᱤᱭᱟᱹ ᱥᱟᱥᱛᱷᱚ ᱥᱟᱛᱷᱤ ᱠᱟᱨᱰ ᱫᱮᱱ ᱛᱤᱧ᱾" ᱟᱫᱚ ᱢᱳᱵᱟᱭᱤᱞ ᱫᱚ ᱛᱟ ᱵᱟᱭ ᱮᱢᱟ ᱫᱮᱭᱟ᱾ ᱚᱱᱟ ᱥᱟᱥᱛᱷᱚ ᱥᱟᱛᱷᱤ ᱟᱫᱷᱟᱨ ᱠᱟᱨᱰ ᱠᱚᱫᱚ ᱮᱢ ᱠᱟᱜ ᱛᱮ, ᱚᱱᱟ ᱜᱟᱹᱰᱤ ᱨᱮᱜᱮ ᱮᱢ ᱠᱟᱜ ᱮᱢᱟ ᱫᱮᱭᱟ᱾ ᱟᱫᱚ ᱯᱩᱞᱤᱥ ᱫᱚ ᱢᱤᱫᱴᱮᱡ ᱫᱚ ᱢᱮᱱ ᱠᱮᱫ ᱜᱮ, "ᱛᱳᱢᱟᱠᱮ ᱥᱚᱵᱮᱭ ᱫᱤᱭᱮ ᱫᱤᱵᱮ᱾" ᱴᱷᱤᱠ᱾ ᱦᱳᱭ ᱢᱟ, ᱥᱟᱱᱟᱢ ᱫᱤᱥᱚᱢ ᱦᱚᱲ, ᱟᱵᱚ ᱫᱚ ᱪᱮᱥᱴᱟᱭᱟ ᱵᱚᱱ ᱪᱤᱠᱟᱹᱲ ᱞᱟᱹᱜᱤᱫ, ᱩᱴᱠᱟᱹᱣ ᱞᱟᱹᱜᱤᱫ, ᱛᱚᱞᱟᱥ ᱞᱟᱹᱜᱤᱫ, ᱯᱷᱤᱫᱽᱞᱮ ᱞᱟᱹᱜᱤᱫ᱾ ᱟᱨ ᱱᱚᱣᱟ ᱠᱚ ᱠᱟᱛᱷᱟ ᱫᱤᱥᱚᱢ ᱛᱟᱞᱟᱨᱮ ᱡᱮᱦᱮᱛᱩ ᱥᱚᱫᱚᱨ ᱟᱠᱟᱱᱟ, ᱞᱟᱦᱟ ᱛᱮᱠᱚ ᱵᱤᱪᱟᱹᱨ ᱞᱮᱜᱼᱟ ᱯᱩᱲᱥᱤ ᱞᱮᱠᱟᱛᱮ, ᱡᱟᱦᱟᱸ ᱛᱤᱱ ᱢᱟᱨᱟᱝ ᱮᱨᱤᱭᱟ ᱛᱮ ᱵᱤᱪᱟᱹᱨ ᱦᱩᱭ ᱞᱮᱱᱟ, ᱡᱟᱦᱟᱸ ᱛᱤᱱᱟᱹᱜ ᱜᱚᱢᱠᱮ ᱠᱚ ᱡᱟᱣᱨᱟ ᱞᱮᱱᱟ, ᱱᱚᱰᱮ ᱜᱮ ᱠᱮᱪᱮᱫ ᱠᱚᱜᱼᱟ᱾ ᱢᱮᱱᱠᱷᱟᱱ ᱫᱤᱥᱚᱢ ᱛᱟᱞᱟᱨᱮ ᱨᱟᱜ ᱟᱠᱟᱜᱼᱟ ᱡᱟᱦᱟᱸᱭ ᱫᱚ ᱠᱚᱱᱤᱛᱟ᱾ ᱟᱨ ᱱᱮᱣᱛᱟ ᱟᱠᱟᱫ ᱠᱤᱱᱟᱹᱧ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ᱾ ᱱᱚᱣᱟ ᱨᱮᱱᱟᱜ ᱡᱟᱵᱚᱛᱤᱭᱚ ᱡᱩᱫᱤ ᱫᱟᱭ ᱫᱳᱥ ᱛᱟᱦᱮᱱᱟ, ᱢᱮᱱᱠᱷᱟᱱ ᱚᱱᱟ ᱫᱚ ᱟᱡ ᱴᱷᱮᱡ ᱜᱮ ᱟᱸᱜᱤᱵᱷᱟᱨ ᱪᱟᱞᱟᱜᱼᱟ, ᱫᱤᱥᱚᱢ ᱦᱚᱲ ᱦᱚᱸ ᱟᱡ ᱥᱮᱫ ᱜᱮ ᱠᱟᱹᱴᱩᱵ ᱠᱚ ᱩᱫᱩᱜᱟ, ᱡᱩᱫᱤ ᱟᱭᱟᱜ ᱜᱟᱹᱞᱛᱤ ᱛᱟᱦᱮᱱ ᱛᱟᱭᱟ᱾ ᱛᱚ ᱠᱟᱛᱷᱟ ᱱᱚᱣᱟ ᱠᱟᱱᱟ, ᱟᱡ ᱫᱟᱫᱟ ᱡᱟᱦᱟᱸ ᱞᱮᱠᱟᱭ ᱢᱮᱱ ᱠᱮᱜᱼᱟ ᱡᱮ ᱜᱮᱢᱮᱨ ᱵᱟᱲᱟ ᱫᱚ ᱵᱩᱡᱽ ᱞᱮᱫᱮᱭᱟᱭ, ᱢᱮᱱᱠᱷᱟᱱ ᱱᱚᱣᱟ ᱫᱚ ᱟᱭᱟᱜ ᱚᱡᱩᱦᱟᱛ ᱠᱟᱱᱟ ᱢᱮᱱᱛᱮᱭ ᱞᱟᱹᱭ ᱦᱚᱪᱚᱭᱮᱜᱼᱟ᱾ ᱟᱨ ᱱᱚᱣᱟ ᱦᱚᱸᱭ ᱢᱮᱱᱮᱜᱼᱟ, ᱡᱩᱫᱤ ᱢᱤᱴᱷᱩᱱ ᱠᱤᱥᱠᱩ ᱜᱮ ᱯᱟᱞᱮᱱᱮ ᱫᱟᱞ ᱨᱟᱹᱯᱩᱫ ᱦᱚᱪᱚ ᱟᱠᱟᱫᱮ, ᱱᱚᱣᱟ ᱦᱚᱸ ᱦᱩᱭ ᱫᱟᱲᱮᱭᱟᱜᱼᱟ, ᱠᱤᱝᱵᱟ ᱰᱟᱠᱛᱟᱨ ᱦᱚᱸ ᱯᱟᱥᱮᱡ ᱵᱷᱩᱣᱟᱹ ᱥᱟᱨᱴᱤᱯᱷᱤᱠᱮᱴ ᱮ ᱵᱮᱱᱟᱣ ᱟᱠᱟᱫ᱾ ᱢᱮᱱᱠᱷᱟᱱ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱡᱟᱦᱟᱸᱭ ᱰᱟᱠᱛᱟᱨ ᱵᱮᱱᱟᱣ ᱟᱠᱟᱫᱟᱭ ᱱᱚᱣᱟ ᱨᱤᱯᱳᱨᱴ, ᱩᱱᱤ ᱴᱷᱮᱱ ᱦᱚᱸ ᱥᱴᱮᱴᱢᱮᱱᱴ ᱠᱤᱱ ᱦᱟᱛᱟᱣᱟ, ᱱᱚᱣᱟ ᱛᱤᱱᱟᱹᱜ ᱜᱟᱱ ᱥᱟᱹᱨᱤᱭᱟ, ᱪᱮᱠᱟᱛᱮ ᱨᱟᱹᱯᱩᱫ ᱮᱱᱟ, ᱪᱮᱫ ᱞᱮᱠᱟ ᱵᱷᱟᱵᱮ ᱨᱟᱹᱯᱩᱫ ᱟᱠᱟᱱᱟ᱾ ᱥᱟᱱᱟᱢ ᱫᱤᱥᱚᱢ ᱦᱚᱲ ᱟᱵᱚ ᱵᱚᱱ ᱵᱟᱲᱟᱭᱟ, ᱥᱟᱱᱟᱢᱟᱜ ᱞᱮᱠᱟᱱᱟᱜ ᱡᱤᱱᱤᱥ ᱡᱟᱦᱟᱸ ᱞᱮᱠᱟ ᱵᱷᱟᱵᱮ ᱠᱚ ᱯᱟᱸᱡᱟ ᱫᱟᱲᱮᱭᱟᱜᱼᱟ, ᱚᱠᱚᱭ ᱚᱠᱟ ᱞᱮᱠᱟ ᱵᱷᱟᱵᱮ ᱨᱮᱯ ᱦᱩᱭ ᱠᱟᱱᱟ ᱥᱮ ᱢᱟᱨᱰᱟᱨ ᱦᱩᱭ ᱠᱟᱱᱟ ᱥᱮ ᱫᱟᱞ ᱦᱩᱭ ᱠᱟᱱᱟ, ᱩᱴᱤ ᱩᱴᱤ ᱠᱚ ᱯᱟᱸᱡᱟᱭᱟ᱾ ᱰᱟᱠᱛᱟᱨ ᱴᱷᱮᱱ ᱱᱚᱣᱟ ᱥᱴᱮᱴᱢᱮᱱᱴ ᱵᱚᱱ ᱦᱟᱛᱟᱣᱟ, ᱪᱮᱠᱟᱛᱮ ᱨᱟᱹᱯᱩᱫ ᱟᱠᱟᱱᱟ᱾ ᱢᱮᱱᱠᱷᱟᱱ ᱟᱡ ᱫᱟᱫᱟᱭ ᱞᱟᱹᱭ ᱠᱮᱜᱼᱟ, ᱱᱚᱣᱟ ᱫᱚ ᱵᱷᱩᱣᱟᱹ ᱠᱟᱱ ᱛᱟᱭᱟ, ᱟᱨ ᱵᱟᱠᱷᱟᱡ ᱢᱤᱴᱷᱩᱱ ᱠᱤᱥᱠᱩᱭ ᱫᱟᱞ ᱟᱠᱟᱫᱮᱭᱟ, ᱟᱨ ᱵᱟᱠᱷᱟᱡ ᱰᱟᱠᱛᱟᱨ ᱜᱮ ᱮᱲᱮᱭᱟᱜ ᱨᱤᱯᱳᱨᱴ ᱮ ᱵᱮᱱᱟᱣ ᱟᱠᱟᱫᱼᱟ᱾ ᱱᱳᱴᱮᱰ ᱯᱚᱭᱮᱱᱴ ᱫᱚ ᱱᱚᱣᱟ ᱠᱟᱱᱟ᱾ ᱛᱚ ᱴᱷᱤᱠ ᱜᱮᱭᱟ, ᱟᱨ ᱠᱟᱛᱷᱟ ᱵᱚᱱ ᱞᱟᱦᱟ ᱤᱫᱤᱭᱟ ᱵᱟᱹᱠᱤ᱾ ᱟᱪᱪᱷᱟ, ᱦᱚᱸᱜᱼᱚ ᱱᱟ ᱡᱟᱦᱟᱸ ᱵᱤᱪᱟᱹᱨ ᱦᱩᱭᱱᱟ, ᱫᱚᱥᱟᱨ ᱯᱩᱲᱥᱤ ᱵᱤᱪᱟᱹᱨ ᱨᱮ ᱡᱟᱦᱟᱸ ᱯᱷᱩᱞ ᱮᱱᱰ ᱯᱷᱟᱭᱱᱮᱞ ᱞᱮᱠᱟᱛᱮ ᱟᱹᱠᱤᱱ ᱚᱱᱛᱮ ᱡᱟᱦᱟᱸ ᱵᱚᱱ ᱵᱤᱪᱟᱹᱨ ᱠᱮᱜᱼᱟ ᱮᱱᱦᱤᱞᱳᱜ ᱫᱤᱱ ᱨᱮ, ᱮᱱᱦᱤᱞᱳᱜ ᱫᱤᱱ ᱨᱮ ᱡᱟᱦᱟᱸ ᱵᱤᱪᱟᱹᱨ ᱠᱟᱱᱟ, ᱱᱚᱣᱟ ᱨᱮ ᱠᱤ ᱴᱷᱤᱠ ᱜᱮ ᱦᱩᱭ ᱟᱠᱟᱱᱟ ᱢᱮᱱᱛᱮ ᱟᱵᱮᱱ ᱵᱮᱱ ᱢᱚᱱᱮᱭᱮᱜᱼᱟ? ᱟᱹᱞᱤᱧ ᱫᱚ ᱡᱚᱠᱷᱚᱱ ᱱᱤᱭᱟᱹ ᱚᱲᱟᱜ ᱨᱮ ᱵᱟᱭ ᱠᱷᱟᱴᱟᱣ ᱞᱮᱱᱟ, ᱟᱡᱛᱮ ᱡᱚᱠᱷᱚᱱ ᱚᱲᱟᱜ ᱮ ᱧᱟᱢ ᱡᱚᱝ ᱮᱱᱟᱭ, ᱟᱹᱞᱤᱧ ᱫᱚ ᱚᱱᱟ ᱨᱮᱫᱚ ᱟᱫᱚ ᱟᱹᱞᱤᱧᱟᱜ ᱫᱚ ᱠᱳᱱᱳ ᱴᱮᱠᱟᱣ ᱨᱮᱱᱟᱜ ᱫᱚ ᱵᱟᱹᱱᱩᱜᱼᱟ᱾ ᱡᱟᱦᱟᱸ ᱛᱤᱱᱟᱹᱜ ᱴᱮᱠᱟᱣ ᱞᱟᱹᱜᱤᱫ ᱛᱮᱞᱤᱧ ᱪᱟᱞᱟᱣ ᱞᱮᱱᱠᱷᱟᱱ ᱢᱟ ᱚᱸᱰᱮ ᱛᱷᱟᱱᱟ ᱨᱮᱭ ᱠᱷᱳᱲ ᱠᱮᱫ ᱞᱤᱧ᱾ ᱟᱫᱚ ᱩᱱᱤ ᱥᱟᱞᱟᱜ ᱫᱚ ᱟᱫᱚ ᱛᱚ ᱧᱟᱯᱟᱢ ᱫᱚ ᱵᱟᱝ ᱦᱩᱭ ᱞᱮᱱᱟ, ᱥᱮ ᱟᱹᱞᱤᱧ ᱴᱷᱮᱱ ᱜᱮ ᱜᱷᱩᱨᱮ ᱦᱮᱡ ᱞᱮᱱᱟ, ᱵᱟᱭ ᱦᱮᱡ ᱟᱠᱟᱱᱟ᱾ ᱩᱱᱤ ᱫᱚ ᱢᱤᱴᱷᱩᱱ ᱠᱤᱥᱠᱩ ᱴᱷᱮᱱ ᱜᱮᱭ ᱛᱟᱦᱮᱸᱭᱮᱱᱟ᱾ ᱮᱢᱚᱱ ᱪᱮᱫ 1.5 ᱢᱟᱥ ᱩᱱᱤ ᱢᱤᱴᱷᱩᱱ ᱠᱤᱥᱠᱩ ᱴᱷᱮᱱ ᱜᱮᱭ ᱛᱟᱦᱮᱸᱭᱮᱱᱟ᱾ ᱛᱚᱠᱷᱚᱱ ᱥᱳᱱᱟᱡᱷᱩᱨᱤ ᱠᱷᱚᱱ ᱜᱮ ᱱᱩᱠᱩ ᱰᱤᱥᱤᱯᱞᱤᱱ ᱫᱚ ᱦᱟᱛᱟᱣ ᱞᱟᱜᱟᱣ ᱟᱠᱟᱫ ᱠᱚᱣᱟ ᱥᱮ᱾ ᱟᱪᱪᱷᱟ, ᱱᱚᱰᱮ ᱡᱟᱭᱦᱳᱠ, ᱟᱫᱚ ᱦᱟᱸᱜ ᱱᱤᱛᱚᱜ ᱡᱟᱦᱟᱸᱭ, ᱪᱮᱫ ᱦᱟᱸᱜ ᱟᱯᱮ ᱟᱹᱛᱩ ᱧᱩᱛᱩᱢ ᱦᱟᱸᱜ? ᱡᱩᱞᱩᱰᱤ᱾ ᱡᱩᱞᱩᱰᱤ, ᱦᱳᱭ᱾ ᱛᱚ ᱱᱚᱰᱮ ᱡᱩᱞᱩᱰᱤ ᱨᱮᱱ ᱡᱟᱦᱟᱸᱭ, ᱟᱠᱚ ᱟᱭᱟᱜ ᱡᱟᱱᱟᱢ ᱚᱲᱟᱜ ᱠᱟᱱ ᱛᱟᱭᱟ, ᱢᱮᱱᱠᱷᱟᱱ ᱚᱸᱰᱮ ᱡᱟᱦᱟᱸ ᱪᱤᱴᱷᱤ ᱥᱟᱠᱟᱢ ᱛᱟᱞᱟᱛᱮ ᱢᱮᱱᱟᱜᱼᱟ, ᱡᱟᱦᱟᱸᱭ ᱡᱟᱦᱟᱸᱭ ᱠᱚ ᱟᱵᱚ ᱵᱚᱱ ᱚᱨ ᱟᱹᱜᱩ ᱠᱚᱣᱟ, ᱢᱮᱱ ᱫᱚᱵᱚᱱ ᱠᱩᱞᱤ ᱠᱚᱣᱟ, ᱱᱚᱰᱮ ᱦᱟᱸᱜ ᱢᱟᱹᱡᱷᱤ ᱵᱟᱵᱟ ᱡᱟᱦᱟᱸᱭ ᱡᱩᱞᱩᱰᱤ ᱨᱮᱱ ᱠᱟᱱᱟᱭ, ᱱᱚᱰᱮ ᱦᱚᱸ ᱟᱭᱟᱜ ᱱᱚᱝᱠᱟᱱᱟᱜ ᱠᱟᱛᱷᱟ ᱢᱮᱱᱟᱜᱼᱟ ᱱᱚᱣᱟ ᱫᱩᱯᱲᱩᱵ ᱨᱮ, ᱡᱮ ᱵᱟᱝᱢᱟ ᱥᱚᱱᱟᱡᱷᱩᱨᱤ ᱢᱟᱹᱡᱷᱤ ᱵᱟᱵᱟ ᱟᱨ ᱡᱩᱞᱩᱰᱤ ᱢᱟᱹᱡᱷᱤ ᱵᱟᱵᱟ ᱢᱤᱫ ᱠᱟᱛᱮᱫ ᱟᱹᱠᱤᱱ ᱵᱤᱪᱟᱹᱨ ᱠᱤᱱ ᱠᱷᱚᱭᱮᱱᱟ, ᱡᱟᱦᱟᱸ ᱫᱚ ᱥᱮᱢ ᱥᱩᱱᱫᱚᱨᱯᱩᱨ ᱢᱟᱹᱡᱷᱤ ᱵᱟᱵᱟ ᱴᱷᱮᱱ᱾ ᱦᱮᱸ᱾ ᱢᱮᱱᱠᱷᱟᱱ ᱡᱩᱞᱩᱰᱤ ᱢᱟᱹᱡᱷᱤ ᱵᱟᱵᱟ ᱠᱤ ᱛᱮᱦᱮᱧᱟᱜ ᱫᱤᱱ ᱨᱮ ᱟᱵᱚ ᱱᱚᱣᱟ ᱱᱚᱰᱮ ᱥᱮᱴᱮᱨ ᱢᱮᱱᱟᱭᱟ ᱠᱤ? ᱥᱮᱴᱮᱨ ᱫᱚ ᱩᱱᱤ ᱫᱚ ᱵᱟᱹᱱᱩᱭᱟ, ᱵᱟᱝ ᱞᱟᱹᱭ ᱦᱩᱭᱩᱜ ᱠᱟᱱᱟ᱾ ᱴᱷᱤᱠ᱾ ᱠᱟᱨᱚᱱ ᱡᱩᱞᱩᱰᱤ ᱢᱟᱹᱡᱷᱤ ᱦᱚᱸ ᱟᱵᱚ ᱵᱚᱱ ᱠᱩᱞᱤᱭᱮᱭᱟ ᱢᱤᱫ ᱵᱟᱨ ᱠᱟᱛᱷᱟ, ᱦᱮᱸ᱾ ᱫᱤᱥᱚᱢ ᱦᱚᱲᱟᱜ ᱢᱮᱱᱟᱜᱼᱟ᱾ ᱦᱮᱸ, ᱚᱸᱰᱮ ᱪᱟᱞᱟᱣ ᱫᱟᱲᱮᱭᱟᱜᱼᱟ᱾ ᱚᱸᱰᱮ ᱦᱚᱸᱵᱚᱱ ᱪᱟᱞᱟᱜᱼᱟ, ᱢᱮᱱᱠᱷᱟᱱ ᱚᱠᱛᱚ ᱛᱟᱺᱜᱤ ᱛᱟᱵᱚᱱ ᱯᱮ, ᱪᱟᱴᱠᱟ ᱢᱟ ᱵᱟᱝᱜᱮ ᱦᱩᱭ ᱜᱚᱫᱚᱜ ᱜᱮᱭᱟ᱾ ᱪᱮᱫᱟᱜ ᱟᱵᱚ ᱱᱚᱰᱮ ᱱᱚᱣᱟ ᱠᱟᱛᱷᱟᱧ ᱱᱳᱴ ᱟᱣᱩᱴ ᱠᱟᱜ ᱠᱟᱱᱟ, ᱛᱮᱦᱮᱧ ᱨᱮᱜᱮ ᱱᱚᱣᱟᱴᱟᱜ ᱵᱷᱤᱰᱤᱭᱳ ᱨᱮᱜᱮ ᱵᱚᱱ ᱧᱟᱢᱟ ᱟᱡ ᱫᱟᱫᱟ ᱦᱤᱞᱤᱭᱟᱜ ᱵᱷᱤᱰᱤᱭᱳ ᱨᱮᱜᱮ, ᱡᱟᱦᱟᱸ ᱫᱚ ᱚᱸᱰᱮᱭ ᱢᱮᱱ ᱟᱠᱟᱜᱼᱟ ᱡᱮ ᱡᱩᱞᱩᱰᱤ ᱢᱟᱹᱡᱷᱤ ᱟᱨ ᱥᱚᱱᱟᱡᱷᱩᱨᱤ ᱢᱟᱹᱡᱷᱤ ᱤᱧᱟᱹᱜ ᱵᱟᱯᱞᱟ ᱨᱮᱫᱚ ᱠᱳᱭ ᱮᱯᱮᱢ ᱪᱟᱯᱟᱞ ᱵᱟᱝ ᱛᱟᱦᱮᱸ ᱠᱟᱱ ᱛᱟᱹᱠᱤᱱᱟ᱾ ᱛᱟᱦᱞᱮ ᱚᱠᱟ ᱞᱮᱠᱟᱨᱮ ᱡᱩᱞᱩᱰᱤ ᱢᱟᱹᱡᱷᱤ ᱟᱨ ᱥᱚᱱᱟᱡᱷᱩᱨᱤ ᱢᱟᱹᱡᱷᱤ ᱥᱟᱹᱜᱟᱹᱭ ᱠᱤᱱ ᱵᱮᱱᱟᱣ ᱠᱮᱜᱼᱟ ᱟᱨ ᱱᱚᱣᱟ ᱯᱩᱲᱥᱤ ᱫᱩᱲᱩᱵ ᱞᱟᱹᱜᱤᱫ ᱱᱮᱭᱟᱭ ᱥᱮ ᱜᱚᱲᱚ ᱠᱤᱱ ᱠᱷᱚᱡᱽ ᱮᱱᱟ ᱥᱮᱢ ᱥᱩᱱᱫᱚᱨᱯᱩᱨ ᱢᱟᱹᱡᱷᱤ ᱵᱟᱵᱟ ᱴᱷᱮᱱ, ᱚᱠᱟ ᱞᱮᱠᱟ ᱥᱟᱹᱜᱟᱹᱭ ᱛᱟᱹᱠᱤᱱ, ᱚᱠᱟ ᱴᱷᱮᱡ ᱠᱷᱚᱡ ᱠᱤᱱ ᱜᱟᱛᱮ ᱟᱠᱟᱱᱟ, ᱱᱚᱣᱟ ᱵᱚᱱ ᱯᱟᱸᱡᱟ ᱜᱚᱴᱟᱭᱟ᱾ ᱴᱷᱤᱠᱟ, ᱢᱟ ᱱᱚᱰᱮᱱᱟᱜ ᱠᱟᱛᱷᱟ ᱱᱚᱰᱮ ᱜᱮᱵᱚᱱ ᱠᱮᱪᱮᱫᱮᱜᱼᱟ᱾ ᱟᱨᱚ ᱜᱚᱢᱠᱮ ᱠᱟᱛᱷᱟ ᱢᱮᱱᱟᱜᱼᱟ? ᱠᱟᱛᱷᱟ ᱫᱚ ᱟᱫᱚ ᱯᱨᱚᱥᱱᱚ ᱤᱫᱤ ᱞᱤᱧ ᱠᱷᱟᱡ ᱞᱤᱧ ᱞᱟᱹᱭ ᱤᱫᱤ ᱵᱟᱝ, ᱟᱫᱚ ᱟᱵᱮᱱ ᱴᱷᱮᱱ ᱡᱩᱫᱤ ᱟᱨᱚ ᱚᱱᱠᱟ ᱵᱮᱱ ᱫᱤᱥᱟᱹᱭᱮᱫ ᱠᱷᱟᱱ᱾ ᱦᱮᱸ, ᱟᱹᱞᱤᱧ ᱜᱮ ᱥᱮᱱ ᱮᱢᱚᱱ ᱪᱮᱫ ᱱᱤᱛᱚᱜ ᱟᱵᱮᱱᱟᱜ ᱤᱭᱩᱴᱩᱵᱽ ᱫᱟᱨᱟᱭ ᱛᱮᱞᱤᱧ, ᱱᱤᱛᱚᱜ ᱦᱟᱹᱨᱤᱡ ᱛᱮ ᱟᱵᱮᱱᱟᱜ ᱤᱭᱩᱴᱩᱵᱽ ᱫᱟᱨᱟᱭ ᱛᱮ ᱡᱮ ᱢᱤᱴᱷᱩᱱ ᱠᱤᱥᱠᱩ ᱱᱤᱭᱟᱹᱭ ᱢᱮᱱ ᱠᱟᱫᱟ, ᱜᱟᱛᱮ ᱦᱤᱥᱟᱹᱵ ᱛᱤᱧ ᱫᱚᱦᱚ ᱠᱟᱫᱮ, ᱦᱚᱲ ᱡᱮ ᱮᱠᱥᱤᱰᱮᱱᱴ ᱞᱮᱱᱠᱷᱟᱱ ᱠᱤ ᱵᱟᱢ ᱵᱮᱨᱮᱫ ᱠᱟᱭᱟ? ᱥᱮᱨᱚᱠᱚᱢ ᱢᱤᱫᱴᱮᱡ ᱥᱤᱥᱴᱮᱢ ᱢᱮᱱᱟᱜᱼᱟ ᱛᱚ ᱵᱮᱨᱮᱫ ᱫᱩᱲᱩᱵ ᱨᱮᱱᱟᱜ ᱦᱚᱸ᱾ ᱟᱢ ᱫᱚ ᱯᱩᱞᱤᱥ ᱡᱚᱠᱷᱚᱱᱮ ᱢᱮᱛᱟᱜ ᱢᱮᱭᱟᱭ ᱟᱢᱟᱜ ᱦᱮᱯᱟᱡᱚᱛ ᱨᱮ ᱫᱚᱦᱚᱭᱮᱢ, ᱦᱚᱥᱯᱤᱴᱟᱞ ᱨᱮ ᱫᱚᱦᱚᱭᱮᱢ, ᱟᱢ ᱫᱚᱢ ᱫᱚᱦᱚ ᱠᱮᱫᱮᱭᱟ ᱴᱷᱤᱠ, ᱦᱚᱭᱛᱚ ᱥᱚᱱᱟᱡᱷᱩᱨᱤ ᱵᱟᱢ ᱟᱹᱜᱩ ᱦᱚᱴᱚ ᱠᱟᱫᱮᱭᱟ᱾ ᱠᱞᱤᱭᱟᱨ ᱜᱚᱴᱟ ᱜᱚᱴᱟ ᱞᱟᱹᱭ ᱵᱮᱱ, ᱟᱢᱟᱜ ᱦᱮᱯᱟᱡᱚᱛ ᱨᱮ ᱫᱚᱦᱚᱭᱮᱢ, ᱦᱚᱥᱯᱤᱴᱟᱞ ᱨᱮ ᱫᱚᱦᱚᱭᱮᱢ, ᱱᱚᱣᱟᱭ ᱢᱮᱱ ᱟᱠᱟᱫᱼᱟ ᱥᱮ ᱟᱭᱟᱜ ᱚᱲᱟᱜ ᱨᱮ ᱫᱚᱦᱚᱭᱮᱢ, ᱚᱠᱟᱴᱟᱜ ᱮ ᱞᱟᱹᱭ ᱞᱮᱜᱼᱟ? ᱯᱩᱞᱤᱥ ᱫᱚ ᱦᱚᱥᱯᱤᱴᱟᱞ ᱜᱮᱭ ᱠᱩᱞ ᱞᱮᱫ ᱠᱤᱱᱟ, ᱛᱟᱨᱯᱚᱨ ᱫᱚ ᱚᱲᱟᱜ ᱛᱚ ᱵᱟᱭ ᱠᱩᱞ ᱠᱟᱜ ᱠᱤᱱᱟ᱾ ᱟᱨ ᱱᱚᱣᱟ ᱫᱚ ᱪᱤᱠᱟᱹ ᱛᱮᱵᱮᱱ ᱵᱩᱡᱽ ᱠᱮᱫᱟ ᱡᱮ ᱦᱚᱥᱯᱤᱴᱟᱞ ᱨᱮᱜᱮ ᱫᱚᱦᱚᱭᱮᱢ ᱢᱮᱱᱛᱮ ᱞᱟᱹᱭ ᱟᱠᱟᱫᱼᱟ? ᱟᱵᱮᱱ ᱴᱷᱮᱱ ᱪᱮᱫ ᱮᱵᱷᱤᱰᱮᱱᱥ ᱢᱮᱱᱟᱜᱼᱟ? ᱟᱹᱞᱤᱧ ᱴᱷᱮᱱ ᱫᱚ ᱯᱨᱚᱢᱟᱱ ᱫᱚ ᱪᱮᱫ ᱜᱮ ᱵᱟᱠᱚ ᱮᱢ ᱟᱠᱟᱫ ᱞᱤᱧᱟ ᱯᱩᱞᱤᱥ ᱫᱚ᱾ ᱛᱟᱦᱚᱞᱮ ᱚᱠᱟ ᱞᱮᱠᱟ ᱛᱮᱵᱮᱱ ᱢᱮᱱ ᱫᱟᱲᱮᱭᱟᱜ ᱠᱟᱱᱟ ᱡᱮ ᱢᱤᱴᱷᱩᱱ ᱠᱤᱥᱠᱩ ᱠᱚ ᱢᱮᱱ ᱠᱟᱣᱫᱮᱭᱟ ᱦᱚᱥᱯᱤᱴᱟᱞ ᱨᱮᱜᱮ ᱫᱚᱦᱚᱭᱮᱢ? ᱦᱮᱸ, ᱩᱱᱤ ᱜᱮ ᱤᱫᱤ ᱠᱮᱫᱮᱭᱟ ᱦᱚᱥᱯᱤᱴᱟᱞ, ᱩᱱᱤ ᱠᱚ ᱢᱮᱛᱟᱭ ᱠᱟᱱᱟ ᱯᱩᱨᱩᱞᱤᱭᱟᱹ ᱱᱤᱭᱮ ᱡᱟᱣ᱾ ᱟᱪᱪᱷᱟ᱾ ᱦᱳᱭ᱾ ᱴᱷᱤᱠ, ᱦᱳᱭ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱟᱵᱚᱱ ᱡᱚᱛᱚ ᱠᱟᱛᱷᱟ᱾ ᱛᱟᱭᱚᱢ ᱛᱟᱭᱚᱢ ᱛᱮ ᱱᱩᱠᱤᱱᱟᱜ ᱫᱚ ᱱᱚᱰᱮ ᱜᱮ ᱮᱯᱤᱥᱳᱰ ᱵᱚᱱ ᱢᱩᱪᱟᱹᱫ ᱠᱮᱜᱼᱟ᱾ ᱟᱨ ᱱᱚᱣᱟ ᱵᱷᱤᱰᱤᱭᱳ ᱵᱚᱱ ᱧᱮᱞ ᱢᱟ, ᱚᱱᱟ ᱛᱚᱸᱜᱮ ᱨᱮᱜᱮ ᱛᱟᱭᱚᱢ ᱫᱟᱨᱟᱢ ᱟᱨᱚ ᱥᱟᱱᱟᱢᱟᱜ ᱵᱷᱤᱰᱤᱭᱳ ᱜᱮ ᱦᱤᱡᱩᱜᱼᱟ᱾ ᱢᱮᱱᱠᱷᱟᱱ ᱟᱞᱚ ᱵᱚᱱ ᱥᱠᱤᱯ ᱢᱟ, ᱴᱳᱴᱟᱞ ᱵᱚᱱ ᱧᱮᱞ ᱢᱟ, ᱦᱟᱸᱰᱮ ᱱᱟᱰᱮ ᱦᱟᱹᱵᱩᱜ ᱪᱟᱹᱵᱩᱜ ᱟᱞᱚ ᱵᱚᱱ ᱨᱚᱲ ᱢᱟ᱾ ᱦᱳᱭ ᱢᱟ ᱥᱟᱱᱟᱢ ᱫᱤᱥᱚᱢ ᱦᱚᱲ ᱠᱚ, ᱱᱚᱣᱟ ᱮᱯᱤᱥᱳᱰ ᱫᱚ ᱱᱚᱰᱮ ᱜᱤᱧ ᱠᱮᱪᱮᱫ ᱠᱮᱜᱼᱟ᱾ ᱥᱟᱱᱟᱢ ᱫᱤᱥᱚᱢ ᱦᱚᱲ ᱠᱚ ᱡᱚᱦᱟᱨ, ᱟᱨ ᱱᱩᱠᱤᱱ ᱫᱟᱫᱟ ᱟᱨ ᱦᱤᱞᱤ ᱦᱚᱸ ᱱᱤᱛᱚᱜ ᱫᱷᱟᱹᱵᱤᱡ ᱛᱮ ᱡᱚᱦᱟᱨ᱾ ᱢᱮᱱᱠᱷᱟᱱ ᱟᱠᱚ ᱵᱚᱭᱦᱟ ᱢᱚᱫᱽᱫᱷᱮ ᱨᱮ ᱡᱩᱫᱤ ᱟᱨᱚ ᱚᱱᱠᱟ ᱥᱩᱜᱟᱹ ᱥᱤᱠᱲᱤ ᱠᱚ ᱢᱮᱱᱟᱜᱼᱟ, ᱡᱩᱫᱤ ᱟᱡᱨᱮᱱ ᱟᱨᱚ ᱵᱚᱭᱦᱟ ᱠᱚ ᱞᱟᱹᱭᱟ, ᱡᱩᱫᱤ ᱠᱚ ᱦᱚᱦᱚ ᱟᱵᱚᱱᱟ, ᱪᱮᱫ ᱵᱚᱱ ᱪᱮᱠᱟᱭᱟ, ᱥᱟᱶᱛᱟ ᱮᱵᱷᱮᱱ ᱵᱤᱫᱩ ᱪᱟᱸᱫᱟᱱ ᱥᱮ ᱡᱟᱦᱟᱸᱭ ᱤᱭᱩᱴᱩᱵᱟᱨ ᱠᱚ, ᱨᱤᱯᱳᱨᱴᱟᱨ ᱠᱚ ᱢᱮᱱᱟᱜ ᱠᱚᱣᱟ, ᱩᱱᱠᱩ ᱠᱚ ᱪᱟᱞᱟᱣ ᱫᱟᱲᱮᱭᱟᱜᱼᱟ᱾ ᱦᱳᱭ ᱢᱟ, ᱡᱚᱦᱟᱨ ᱜᱮ ᱜᱚᱢᱠᱮ, ᱡᱚᱦᱟᱨ ᱜᱮ᱾ ᱦᱮᱸ, ᱡᱚᱦᱟᱨ᱾